ᱡᱚᱦᱟᱨ᱾ ᱛᱤᱦᱤᱧ ᱵᱟᱯᱞᱟ ᱵᱤᱥᱚᱭ ᱛᱮ ᱞᱟᱹᱞᱟᱹᱭ ᱞᱟᱹᱜᱤᱫ ᱢᱟᱱᱚᱛᱟᱱ ᱫᱩᱨᱜᱟᱹ ᱦᱮᱢᱵᱨᱚᱢ, ᱡᱚᱜᱽᱢᱟᱹᱡᱷᱤ, ᱵᱟᱫᱚᱞ, ᱵᱟᱞᱩᱨᱜᱷᱟᱴ, ᱫᱚᱠᱠᱷᱤᱱ ᱫᱤᱱᱟᱡᱽᱯᱩᱨ ᱨᱮᱱ᱾ ᱱᱩᱭ ᱫᱚ ᱡᱚᱜᱽᱢᱟᱹᱡᱷᱤ ᱠᱟᱹᱢᱤ ᱞᱮᱠᱟᱛᱮ ᱱᱟᱣᱟ ᱜᱮ ᱨᱮᱦᱚᱸᱭ ᱵᱟᱨᱭᱟ ᱠᱷᱚᱱ ᱯᱮᱭᱟ ᱜᱟᱱ ᱵᱟᱯᱞᱟ ᱫᱚ ᱵᱷᱟᱹᱜᱤ ᱞᱮᱠᱟ ᱛᱮᱜᱮ ᱥᱟᱹᱠᱷᱤ ᱥᱚᱵᱷᱟᱣ ᱠᱟᱫᱟ ᱟᱨ ᱥᱟᱹᱜᱩᱱ ᱦᱚᱪᱚ ᱠᱟᱫᱟᱭ᱾ ᱟᱫᱚ ᱩᱱᱤᱭᱟᱜ ᱢᱚᱪᱟ ᱠᱷᱚᱱ ᱜᱮ ᱵᱟᱯᱞᱟ ᱨᱮᱱᱟᱜ ᱱᱟᱱᱟ ᱦᱩᱱᱟᱹᱨ ᱟᱹᱨᱤᱪᱟᱹᱞᱤ, ᱱᱤᱭᱚᱢ ᱱᱮᱢᱟᱪᱟᱨ ᱨᱮᱱᱟᱜ ᱜᱟᱹᱦᱤᱨ ᱛᱮᱫ ᱵᱚ ᱵᱟᱰᱟᱭ ᱨᱮᱱᱟᱜ ᱵᱚ ᱠᱩᱨᱩᱢᱩᱴᱩᱭᱟ᱾ ᱛᱟᱦᱞᱮ ᱢᱟ ᱛᱟᱦᱞᱮ ᱩᱱᱤ ᱜᱮᱵᱚ ᱩᱯᱨᱩᱢ ᱠᱟᱭ ᱞᱟᱹᱜᱤᱫ᱾ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱩᱨᱜᱟᱹ ᱦᱮᱢᱵᱨᱚᱢ, ᱟᱛᱳ ᱵᱟᱞᱩᱨᱜᱷᱟᱴ, ᱫᱚᱠᱠᱷᱤᱱ ᱫᱤᱱᱟᱡᱽᱯᱩᱨ᱾ ᱛᱤᱦᱤᱧ ᱤᱧ ᱱᱤᱭᱟᱹ ᱵᱟᱯᱞᱟ ᱧᱩᱛᱩᱢ ᱛᱮ ᱢᱤᱫ ᱵᱟᱨ ᱠᱟᱛᱷᱟ ᱤᱧ ᱞᱟᱹᱭᱮᱫ ᱠᱟᱱ ᱛᱟᱵᱚᱱᱟ, ᱡᱟᱦᱟᱸ ᱫᱚ ᱟᱵᱚ ᱥᱚᱢᱟᱡᱽ ᱨᱮ ᱡᱮᱴᱟ ᱵᱚᱱ ᱠᱚᱨᱟᱣ ᱟᱹᱜᱩ ᱠᱟᱜᱼᱟ, ᱚᱱᱟ ᱠᱚ ᱵᱤᱥᱚᱭ ᱛᱮᱜᱮ ᱛᱤᱦᱤᱧ ᱤᱧ ᱞᱟᱹᱭ ᱟᱵᱚᱱᱟ ᱡᱮ ᱵᱟᱯᱞᱟ ᱫᱚ ᱱᱚᱝᱠᱟᱱᱟᱜ ᱠᱟᱱ ᱛᱟᱵᱚᱱᱟ ᱢᱮᱱᱛᱮ, ᱡᱟᱦᱟᱸ ᱫᱚ ᱢᱤᱫ ᱱᱟᱣᱟ ᱠᱚᱲᱟ ᱦᱚᱯᱚᱱ ᱟᱨ ᱢᱤᱫ ᱠᱩᱲᱤ ᱦᱚᱯᱚᱱ ᱨᱟᱭᱵᱟᱨᱤᱡ ᱫᱟᱨᱟᱭ ᱛᱮ ᱧᱮᱞ ᱧᱮᱯᱮᱞ ᱠᱟᱛᱮ ᱡᱟᱦᱟᱸ ᱵᱚᱱ ᱩᱨᱤᱡᱟ ᱟᱨ ᱡᱟᱦᱟᱸ ᱠᱟᱛᱷᱟ ᱵᱚᱱ ᱞᱟᱦᱟ ᱤᱫᱤᱭᱟ, ᱚᱱᱟ ᱠᱟᱱ ᱜᱮᱭᱟ ᱵᱟᱯᱞᱟ ᱫᱚ᱾ ᱛᱚ ᱱᱤᱭᱟᱹ ᱵᱟᱯᱞᱟ ᱨᱮᱭᱟᱜ ᱟᱹᱰᱤ ᱜᱟᱱ ᱢᱟᱱᱮ ᱟᱹᱨᱤᱪᱟᱹᱞᱤ ᱢᱮᱱᱟᱜ ᱛᱟᱵᱚᱱᱟ᱾ ᱛᱚ ᱚᱱᱟ ᱛᱷᱚᱲᱟ ᱯᱟᱥᱱᱟᱣ ᱛᱮ ᱵᱟᱢ ᱞᱟᱹᱭ ᱞᱮᱠᱷᱟᱡ ᱫᱚ ᱪᱤᱠᱟᱹ ᱛᱮᱯᱮ ᱵᱩᱡᱷᱟᱹᱣ ᱛᱟᱵᱚᱱᱟ? ᱛᱚ ᱮᱛᱚᱦᱚᱵ ᱨᱮᱫᱚ ᱵᱟᱯᱞᱟ ᱫᱚ ᱩᱱᱤ ᱨᱟᱭᱵᱟᱨᱤᱡ ᱦᱚᱛᱮ ᱛᱮᱜᱮ ᱥᱟᱱᱟᱢ ᱠᱟᱛᱷᱟ ᱤᱫᱤ ᱟᱹᱜᱩᱭᱟᱭ ᱟᱨ ᱩᱨᱤᱡᱟᱭ, ᱤᱱᱟᱹ ᱯᱚᱨᱮ ᱜᱮ ᱢᱟᱱᱮ ᱵᱟᱯᱞᱟ ᱨᱮᱭᱟᱜ ᱥᱟᱹᱜᱩᱱ ᱫᱤᱱ ᱠᱷᱚᱱ ᱫᱚ ᱠᱩᱲᱤ ᱚᱲᱟᱜ ᱟᱨ ᱠᱚᱲᱟ ᱚᱲᱟᱜ ᱡᱚᱛᱚ ᱥᱮᱱ ᱠᱷᱚᱱ ᱜᱮ ᱢᱟᱱᱮ ᱨᱟᱭᱵᱟᱨ ᱦᱚᱛᱮ ᱛᱮᱜᱮ ᱵᱚᱱ ᱢᱟᱱᱮ ᱜᱚᱴᱟᱭᱟ᱾ ᱛᱟᱨᱯᱚᱨᱮ ᱥᱟᱹᱜᱩᱱ ᱵᱟᱯᱞᱟ ᱫᱚᱵᱚᱱ ᱮᱛᱚᱦᱚᱵᱟ᱾ ᱛᱚ ᱵᱟᱯᱞᱟ ᱨᱮ ᱮᱛᱚᱦᱚᱵ ᱨᱮᱫᱚ ᱯᱨᱚᱛᱷᱚᱢ ᱦᱤᱞᱳᱜ ᱫᱚᱠᱚ ᱢᱟᱸᱰᱣᱟᱭᱟ᱾ ᱢᱟᱸᱰᱣᱟ ᱫᱚ ᱪᱮᱫ ᱞᱮᱠᱟ ᱠᱚ ᱢᱟᱸᱰᱣᱟᱭᱟ? ᱡᱮ ᱠᱩᱲᱤ ᱠᱚᱲᱟ ᱨᱮᱱ ᱵᱟᱱᱟᱨ ᱮᱸᱜᱟᱛ ᱟᱯᱟᱛ ᱜᱮ ᱡᱚᱜᱽ ᱢᱟᱺᱡᱷᱤ ᱵᱟᱲᱟᱭ ᱦᱚᱪᱚᱭᱮᱭᱟ᱾ ᱵᱟᱲᱟᱭ ᱦᱚᱪᱚ ᱠᱟᱛᱮ ᱩᱱᱤ ᱦᱚᱸᱭ ᱵᱟᱲᱟᱭ ᱦᱚᱪᱚᱭᱟ, ᱚᱱᱟ ᱥᱟᱶᱛᱮ ᱟᱨᱦᱚᱸ ᱴᱚᱞᱟ ᱠᱚᱨᱮᱱ ᱠᱚ, ᱡᱟᱦᱟᱸᱭ ᱫᱚ ᱢᱚᱬᱮ ᱦᱚᱲ ᱠᱚ ᱢᱮᱛᱟᱣ ᱠᱚ ᱠᱟᱱᱟ, ᱩᱱᱠᱩ ᱠᱚᱭ ᱵᱟᱲᱟᱭ ᱦᱚᱪᱚ ᱠᱚᱣᱟ᱾ ᱟᱨ ᱤᱱᱟᱹ ᱥᱟᱶᱛᱮ ᱟᱨᱦᱚᱸ ᱟᱹᱛᱩ 10 ᱡᱟᱦᱟᱸᱭ ᱠᱚ ᱛᱟᱦᱮᱱᱟ, ᱩᱱᱠᱩ ᱠᱚᱭ ᱦᱚᱸᱭ ᱵᱟᱲᱟᱭ ᱦᱚᱪᱚ ᱠᱚᱣᱟ ᱥᱮ ᱦᱚᱦᱚ ᱠᱚᱣᱟ᱾ ᱤᱱᱟᱹ ᱛᱟᱭᱚᱢ ᱩᱱᱠᱩ ᱦᱚᱸ ᱟᱫᱚ ᱟᱠᱚ ᱚᱲᱟᱜ ᱨᱮᱭᱟᱜ ᱡᱟᱜᱮ ᱠᱟᱹᱢᱤ ᱦᱚᱨᱟ ᱠᱚ ᱥᱟᱹᱨᱭᱟᱹᱣ ᱵᱟᱲᱟ ᱠᱟᱛᱮ ᱵᱟᱱᱟᱨ ᱥᱮᱫ ᱜᱮ ᱮᱱᱛᱮ ᱠᱚᱲᱟ ᱚᱲᱟᱜ ᱨᱮᱦᱚᱸ ᱠᱩᱲᱤ ᱚᱲᱟᱜ ᱨᱮᱦᱚᱸ ᱠᱚ ᱦᱮᱡ ᱥᱮᱴᱮᱨᱚᱜᱼᱟ ᱟᱯᱱᱟᱨ ᱟᱯᱱᱟᱨ ᱜᱷᱟᱨᱚᱸᱡᱽ ᱨᱮ᱾ ᱪᱮᱫᱟᱜ ᱥᱮ ᱱᱤᱭᱟᱹ ᱫᱚ ᱮᱱᱛᱮ ᱢᱤᱫ ᱥᱟᱶ ᱛᱮᱜᱮ ᱮᱱᱛᱮ ᱩᱱᱠᱤᱱᱟᱜ ᱫᱚ ᱚᱱᱟ ᱥᱟᱹᱜᱩᱱ ᱵᱟᱯᱞᱟ ᱫᱚ ᱦᱩᱭᱩᱜᱼᱟ᱾ ᱚᱱᱟ ᱞᱟᱹᱜᱤᱫ ᱛᱮ ᱢᱟᱱᱮ ᱡᱩᱫᱟᱹ ᱡᱩᱫᱟᱹ ᱫᱚ ᱵᱟᱹᱧ ᱞᱟᱹᱭᱮᱫ ᱠᱟᱱᱟ, ᱢᱟᱱᱮ ᱱᱤᱭᱟᱹ ᱠᱟᱹᱢᱤ ᱦᱚᱨᱟ ᱫᱚ ᱢᱤᱫ ᱥᱟᱶ ᱛᱮᱜᱮ ᱠᱚ ᱠᱟᱹᱢᱤᱭᱟ ᱵᱟᱱᱟᱨ ᱥᱮᱫ ᱜᱮ᱾ ᱚᱱᱟ ᱤᱭᱟᱹᱛᱮ ᱢᱤᱫ ᱥᱮᱫ ᱛᱮᱜᱮᱧ ᱞᱟᱹᱭ ᱟᱵᱚᱱ ᱠᱟᱱᱟ᱾ ᱛᱚ ᱚᱱᱠᱟᱜᱮ ᱩᱱᱠᱩ ᱦᱚᱸ ᱚᱲᱟᱜ ᱨᱮᱭᱟᱜ ᱠᱟᱹᱢᱤ ᱠᱚ ᱥᱟᱹᱨᱭᱟᱹᱣ ᱵᱟᱲᱟ ᱠᱟᱛᱮ ᱠᱚ ᱢᱟᱱᱮ ᱵᱟᱱᱟᱨ ᱠᱩᱲᱤ ᱚᱲᱟᱜ ᱠᱚᱲᱟ ᱚᱲᱟᱜ ᱠᱚ ᱦᱮᱡ ᱥᱮᱴᱮᱨᱚᱜᱼᱟ ᱟᱨ ᱟᱯᱱᱟᱨ ᱟᱯᱱᱟᱨ ᱤᱭᱟᱹ ᱨᱮᱠᱚ ᱴᱚᱞᱟ ᱨᱮ ᱮᱱᱛᱮ ᱚᱱᱟ ᱩᱱᱠᱤᱱ ᱠᱩᱲᱤ ᱚᱲᱟᱜ ᱠᱚᱲᱟ ᱚᱲᱟᱜ ᱨᱮᱠᱚ ᱢᱟᱸᱰᱣᱟᱭᱟ, ᱡᱟᱦᱟᱸ ᱫᱚ ᱟᱵᱚ ᱵᱚᱱ ᱢᱮᱛᱟᱜ ᱠᱟᱱᱟ ᱢᱟᱸᱰᱣᱟ᱾ ᱢᱟᱸᱰᱣᱟ ᱫᱚ ᱪᱮᱫ ᱞᱮᱠᱟᱱ ᱡᱤᱱᱤᱥ ᱠᱟᱱᱟ? ᱚᱱᱟ ᱫᱚ ᱦᱩᱭᱩᱜ ᱠᱟᱱᱟ ᱱᱟᱣᱟ ᱵᱟᱹᱦᱩ ᱡᱟᱶᱟᱭᱟᱜ ᱟᱯᱱᱟᱨ ᱟᱯᱱᱟᱨ ᱜᱷᱟᱨᱚᱸᱡᱽ ᱨᱮ ᱨᱟᱪᱟ ᱨᱮ ᱠᱷᱩᱱᱴᱤ ᱠᱚ ᱵᱤᱫᱟ ᱯᱩᱱ ᱠᱚᱱᱟ ᱨᱮ᱾ ᱵᱤᱫ ᱠᱟᱛᱮ ᱪᱮᱛᱟᱱ ᱨᱮᱦᱚᱸ ᱚᱱᱠᱟ ᱜᱮ ᱢᱟᱫ ᱠᱚ ᱛᱚᱞᱟ᱾ ᱛᱚᱞ ᱠᱟᱛᱮ ᱯᱮ ᱜᱚᱴᱮᱡ ᱫᱟᱨᱮ ᱨᱮᱭᱟᱜ ᱰᱟᱹᱨ ᱛᱮᱠᱚ ᱚᱱᱟ ᱠᱚ ᱫᱟᱞᱚᱵᱟ᱾ ᱛᱚ ᱱᱤᱭᱚᱢ ᱨᱮᱢᱟ ᱢᱮᱱᱟᱜᱼᱟ ᱟᱹᱰᱤ ᱫᱟᱢᱟᱱ ᱫᱟᱨᱮ ᱜᱮ, ᱡᱟᱦᱟᱸ ᱠᱚ ᱢᱮᱛᱟᱜ ᱠᱟᱱᱟ ᱢᱟᱛᱠᱚᱢ ᱫᱟᱨᱮ, ᱩᱞ ᱫᱟᱨᱮ, ᱥᱟᱨᱡᱚᱢ ᱫᱟᱨᱮ, ᱱᱚᱣᱟ ᱠᱚ ᱫᱟᱨᱮ ᱨᱮᱭᱟᱜ ᱰᱟᱹᱨ ᱛᱮ᱾ ᱢᱮᱱᱠᱷᱟᱱ ᱡᱚᱛᱚ ᱡᱟᱭᱜᱟ ᱨᱮᱫᱚ ᱱᱤᱭᱟᱹ ᱠᱚ ᱡᱤᱱᱤᱥ ᱫᱚ ᱵᱟᱝᱜᱮ, ᱢᱟᱱᱮ, ᱧᱟᱢ ᱜᱟᱱᱚᱜ ᱛᱮ ᱵᱟᱠᱚ ᱞᱟᱜᱟᱣ ᱫᱟᱲᱮᱭᱟᱜᱼᱟ᱾ ᱚᱱᱟᱛᱮ, ᱢᱟᱱᱮ, ᱡᱟᱦᱟᱱ ᱯᱮᱭᱟ ᱰᱟᱹᱨ ᱠᱷᱟᱱ ᱜᱮᱠᱚ ᱞᱟᱜᱟᱣᱟ᱾ ᱟᱫᱚ ᱚᱱᱠᱟ ᱛᱮᱠᱚ ᱢᱟᱸᱰᱚᱭᱟ᱾ ᱟᱨ ᱛᱟᱞᱟᱨᱮ ᱢᱤᱫᱴᱮᱡ ᱡᱟᱦᱟᱸ ᱠᱚ ᱢᱮᱛᱟᱜ ᱠᱟᱱᱟ ᱢᱟᱸᱰᱣᱟ ᱠᱷᱩᱱᱴᱤ, ᱚᱱᱟ ᱫᱚ ᱵᱤᱫᱟ᱾ ᱛᱚ ᱵᱤᱫ ᱞᱟᱦᱟᱨᱮ ᱚᱱᱟ ᱠᱷᱩᱱᱴᱤ ᱜᱚᱲᱟ ᱨᱮ ᱜᱟᱹᱰᱞᱩᱜ ᱨᱮ ᱠᱤᱪᱷᱩ ᱱᱤᱭᱚᱢ ᱢᱮᱱᱟᱜᱼᱟ᱾ ᱚᱱᱟ ᱫᱚ ᱦᱩᱭᱩᱜ ᱠᱟᱱᱟ ᱟᱫᱣᱟ ᱪᱟᱣᱞᱮ, ᱥᱟᱥᱟᱝ ᱢᱤᱫ ᱴᱩᱠᱨᱟᱹ, ᱟᱨ ᱦᱩᱭᱩᱜ ᱠᱟᱱᱟ ᱫᱩᱵᱤ ᱜᱷᱟᱥ᱾ ᱱᱤᱭᱟᱹ ᱚᱱᱟ ᱩᱞ ᱥᱟᱠᱟᱢ ᱨᱮ ᱨᱮᱫ ᱠᱟᱛᱮ ᱞᱟᱹᱛᱤ ᱥᱩᱛᱟᱹᱢ ᱛᱮ ᱛᱚᱞ ᱠᱟᱛᱮ ᱠᱚ ᱛᱚᱯᱟᱭᱟ᱾ ᱤᱱᱟᱹ ᱛᱟᱭᱚᱢ ᱚᱱᱟ ᱡᱟᱦᱟᱸ ᱛᱟᱞᱟ ᱨᱮᱭᱟᱜ ᱠᱷᱩᱱᱴᱤ, ᱚᱱᱟ ᱟᱜᱟᱞ ᱨᱮᱦᱚᱸ ᱠᱚᱲᱟ ᱥᱮᱫ ᱠᱷᱟᱱ ᱫᱚ ᱜᱟᱹᱲᱤ ᱟᱨ ᱠᱩᱲᱤ ᱥᱮᱫ ᱠᱷᱟᱱ ᱫᱚ ᱢᱟᱨᱟᱜ ᱠᱚ ᱞᱟᱜᱟᱣ ᱠᱤᱱᱟ᱾ ᱟᱨ ᱤᱱᱟᱹ ᱛᱟᱭᱚᱢ ᱫᱚᱠᱚ ᱚᱱᱟ ᱜᱟᱹᱰᱞᱩᱜ ᱨᱮ ᱛᱤᱸᱜᱩ ᱠᱟᱛᱮ ᱠᱚ ᱩᱨᱤᱡ ᱩᱛᱟᱹᱨᱟ᱾ ᱛᱚ, ᱱᱚᱜᱼᱚ ᱱᱤᱭᱟᱹ ᱠᱟᱱᱟ ᱢᱟᱰᱣᱟ ᱫᱚ᱾ ᱤᱱᱟᱹ ᱛᱟᱭᱚᱢ ᱫᱚ ᱡᱟᱦᱟᱸᱭ ᱢᱟᱰᱣᱟ ᱥᱟᱹᱛᱚᱜᱼᱟ, ᱤᱱᱟᱹ ᱛᱟᱭᱚᱢ ᱫᱚ ᱢᱟᱰᱣᱟ ᱫᱟᱠᱟ ᱠᱚ, ᱢᱟᱱᱮ, ᱡᱟᱦᱟᱸᱭ ᱠᱚ ᱠᱷᱟᱴᱟ ᱠᱷᱟᱹᱴᱱᱤ ᱠᱟᱱᱟ, ᱟᱛᱳ ᱨᱮᱱ ᱜᱤᱫᱽᱨᱟᱹ ᱯᱤᱫᱽᱨᱟᱹ ᱠᱚ, ᱡᱮ ᱡᱚᱜᱽ ᱢᱟᱹᱡᱷᱤ ᱦᱚᱛᱮᱛᱮ ᱚᱠᱚᱭ ᱠᱚᱠᱚ ᱮᱱᱛᱮ ᱠᱚ ᱠᱟᱹᱢᱤ ᱮᱢᱟᱱ ᱞᱮᱫᱟ, ᱩᱱᱠᱩ ᱠᱚ ᱟᱹᱭᱩᱵ ᱛᱚᱨᱟ ᱢᱟᱰᱣᱟ ᱫᱟᱠᱟ ᱡᱚᱢ ᱦᱚᱪᱚ ᱠᱚᱣᱟ᱾ ᱤᱱᱟᱹ ᱛᱟᱭᱚᱢ ᱫᱚ ᱤᱱᱟᱹ ᱡᱚᱜᱽ ᱢᱟᱹᱡᱷᱤᱭᱟᱜ ᱜᱮ ᱠᱟᱹᱢᱤ ᱦᱚᱨᱟ ᱫᱚ ᱮᱛᱚᱦᱚᱵᱚᱜᱼᱟ᱾ ᱩᱱᱠᱩ ᱠᱚ ᱡᱚᱢ ᱥᱟᱢᱟᱣ ᱵᱟᱲᱟ ᱠᱟᱛᱮ, ᱟᱫᱚ ᱩᱱᱤ ᱟᱨᱦᱚᱸ ᱚᱱᱟ ᱥᱩᱱᱩᱢ ᱥᱟᱥᱟᱝ ᱚᱡᱚᱜ ᱠᱚ ᱞᱟᱹᱜᱤᱫ ᱴᱚᱞᱟ ᱨᱮᱱ ᱠᱚ ᱢᱚᱬᱮ ᱦᱚᱲ ᱥᱮᱞᱮᱫ ᱦᱚᱸ ᱟᱨᱦᱚᱸ 10 ᱡᱚᱱᱟ ᱡᱚᱛᱚ ᱠᱚᱜᱮ ᱦᱚᱦᱚ ᱟᱬᱜᱚ ᱠᱚᱣᱟ ᱚᱱᱟ ᱢᱟᱰᱣᱟ ᱚᱲᱟᱜ ᱛᱮ, ᱡᱟᱦᱟᱸ ᱜᱷᱟᱨᱚᱸᱡᱽ ᱨᱮ ᱵᱟᱯᱞᱟ ᱠᱚ ᱮᱛᱚᱦᱚᱵ ᱮᱫ ᱠᱟᱱᱟ᱾ ᱛᱚ ᱤᱱᱟᱹ ᱦᱚᱦᱚ ᱵᱟᱲᱟ ᱠᱟᱛᱮ ᱚᱱᱠᱟᱜᱮ ᱟᱛᱳ 10 ᱥᱮ ᱩᱱᱠᱩ ᱫᱟᱭᱤᱛᱛᱚᱣᱟᱱ ᱡᱟᱦᱟᱸ ᱢᱚᱬᱮ ᱦᱚᱲ ᱠᱚ ᱢᱮᱛᱟ ᱠᱚ ᱠᱟᱱᱟ, ᱩᱱᱠᱩ ᱦᱚᱸᱠᱚ ᱦᱮᱡ ᱥᱮᱴᱮᱨᱚᱜᱼᱟ᱾ ᱦᱮᱡ ᱥᱮᱴᱮᱨ ᱠᱟᱛᱮ ᱟᱫᱚ ᱚᱱᱟ ᱥᱩᱱᱩᱢ ᱥᱟᱥᱟᱝ ᱚᱡᱚᱜ ᱠᱚ ᱮᱛᱚᱦᱚᱵᱟ᱾ ᱥᱩᱱᱩᱢ ᱥᱟᱥᱟᱝ ᱫᱚ ᱪᱮᱫ ᱞᱮᱠᱟ ᱠᱚ ᱚᱡᱚᱜᱚᱜᱼᱟ? ᱡᱮ ᱯᱨᱚᱛᱷᱚᱢ ᱫᱚ ᱥᱩᱱᱩᱢ ᱥᱟᱥᱟᱝ ᱚᱡᱚᱜ ᱞᱟᱹᱜᱤᱫ ᱦᱚᱸ ᱥᱮ ᱚᱡᱚᱜ ᱞᱟᱦᱟᱨᱮ ᱠᱚᱛᱚᱠ ᱜᱩᱞᱟᱹ ᱢᱟᱱᱮ ᱱᱤᱭᱚᱢ ᱢᱮᱱᱟᱜᱼᱟ᱾ ᱱᱤᱭᱚᱢ ᱫᱚ ᱪᱮᱫ ᱞᱮᱠᱟ? ᱡᱮ ᱠᱤᱪᱷᱩ ᱦᱚᱲ ᱚᱱᱟᱨᱮ ᱞᱟᱹᱠᱛᱤᱜᱼᱟ᱾ ᱪᱮᱫ ᱞᱮᱠᱟ? ᱥᱟᱥᱟᱝ ᱠᱚ ᱨᱤᱫ ᱞᱟᱹᱜᱤᱫ, ᱛᱟᱨᱯᱚᱨᱮ ᱚᱱᱟ ᱥᱟᱥᱟᱝ ᱠᱤᱪᱨᱤᱡ ᱠᱚ, ᱢᱟᱱᱮ ᱱᱟᱣᱟ ᱠᱤᱪᱨᱤᱡ ᱠᱚ ᱥᱟᱥᱟᱝ ᱞᱟᱹᱜᱤᱫ, ᱥᱮ ᱤᱱᱟᱹ ᱛᱟᱭᱚᱢ ᱟᱨᱦᱚᱸ ᱵᱟᱯᱞᱟ ᱨᱮ ᱟᱹᱰᱤ ᱟᱭᱢᱟ ᱠᱟᱹᱢᱤ ᱦᱚᱨᱟ ᱠᱚ ᱞᱟᱹᱜᱤᱫ ᱛᱮ ᱠᱤᱪᱷᱩ ᱜᱚᱲᱚᱣᱟᱱ ᱜᱤᱫᱽᱨᱟᱹ, ᱠᱩᱲᱤ ᱜᱤᱫᱽᱨᱟᱹ ᱦᱚᱯᱚᱱ ᱞᱟᱜᱟᱜᱼᱟ᱾ ᱛᱚ ᱩᱱᱠᱩ ᱫᱚᱠᱚ ᱢᱮᱛᱟ ᱠᱚ ᱠᱟᱱᱟ ᱛᱤᱛᱨᱤ ᱜᱤᱫᱽᱨᱟᱹ᱾ ᱛᱤᱛᱨᱤ ᱜᱤᱫᱽᱨᱟᱹ ᱫᱚ ᱪᱮᱫ ᱞᱮᱠᱟᱱ ᱠᱚ ᱠᱟᱱᱟ ᱠᱚ? ᱩᱱᱠᱩ ᱫᱚᱠᱚ ᱦᱩᱭᱩᱜ ᱠᱟᱱᱟ ᱰᱟᱺᱜᱩᱣᱟᱹ ᱠᱩᱲᱤ ᱦᱚᱯᱚᱱ᱾ ᱟᱹᱰᱤ ᱞᱟᱹᱴᱩ ᱦᱚᱸ ᱵᱟᱝ, ᱟᱹᱰᱤ ᱠᱟᱹᱴᱤᱡ ᱦᱚᱸ ᱵᱟᱝ, ᱦᱟᱨᱟ ᱛᱚᱨᱟ, ᱡᱟᱦᱟᱸᱭ ᱫᱚ ᱠᱟᱹᱢᱤ ᱟᱹᱪᱩ ᱠᱚ ᱞᱮᱠᱟ ᱠᱚ ᱜᱟᱱᱚᱜᱼᱟ, ᱱᱚᱝᱠᱟᱱ ᱠᱚ᱾ ᱛᱚ ᱩᱱᱠᱩ ᱜᱮ ᱚᱱᱟ ᱥᱩᱱᱩᱢ ᱥᱟᱥᱟᱝ ᱚᱡᱚᱜ ᱨᱮ ᱞᱟᱹᱜᱤᱫ ᱫᱚ ᱥᱟᱱᱟᱢ ᱞᱮᱠᱟᱱ ᱡᱚᱜᱟᱲ ᱠᱚ ᱜᱚᱲᱚ ᱟᱹᱱᱤᱡᱼᱟ᱾ ᱛᱟᱦᱞᱮ ᱟᱫᱚ ᱥᱩᱱᱩᱢ ᱥᱟᱥᱟᱝ ᱚᱡᱚᱜ ᱠᱚ ᱮᱛᱚᱦᱚᱵᱟ᱾ ᱯᱨᱚᱛᱷᱚᱢ ᱨᱮᱫᱚ ᱡᱟᱦᱟᱸ ᱟᱵᱚ ᱢᱟᱹᱡᱷᱤ ᱨᱮ ᱢᱟᱨᱟᱝ ᱠᱟᱱᱟᱭ, ᱡᱟᱦᱟᱸᱭ ᱫᱚ ᱢᱟᱱᱮ ᱢᱟᱹᱡᱷᱤ ᱵᱟᱵᱟ ᱠᱚ ᱢᱮᱛᱟᱭ ᱠᱟᱱᱟ, ᱩᱱᱠᱤᱱ ᱠᱚ, ᱢᱟᱹᱡᱷᱤ ᱵᱟᱵᱟ ᱟᱨ ᱢᱟᱹᱡᱷᱤ ᱮᱨᱟ, ᱩᱱᱠᱤᱱ ᱞᱟᱦᱟ ᱠᱚ ᱚᱡᱚᱜ ᱠᱤᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱱᱟᱭᱠᱮ, ᱤᱱᱟᱹ ᱛᱟᱭᱚᱢ ᱫᱚ ᱦᱩᱭᱩᱜ ᱠᱟᱱᱟ ᱯᱟᱨᱟᱱᱤᱠ, ᱤᱱᱟᱹ ᱛᱟᱭᱚᱢ ᱫᱚ ᱦᱩᱭᱩᱜ ᱠᱟᱱᱟ ᱡᱚᱜᱽ ᱢᱟᱹᱡᱷᱤ, ᱤᱱᱟᱹ ᱛᱟᱭᱚᱢ ᱫᱚ ᱦᱩᱭᱩᱜ ᱠᱟᱱᱟ ᱢᱟᱱᱮ ᱠᱚᱲᱟ ᱚᱲᱟᱜ ᱨᱮᱱ ᱠᱷᱟᱡ ᱫᱚ ᱠᱚᱲᱟ ᱨᱮᱱ ᱮᱸᱜᱟᱛ ᱟᱯᱟᱛ, ᱠᱩᱲᱤ ᱚᱲᱟᱜ ᱨᱮᱱ ᱠᱷᱟᱡ ᱫᱚ ᱠᱩᱲᱤ ᱨᱮᱱ ᱮᱸᱜᱟᱛ ᱟᱯᱟᱛ, ᱚᱱᱠᱟ ᱠᱚ ᱚᱡᱚᱜ ᱠᱚᱣᱟ᱾ ᱤᱱᱟᱹ ᱛᱟᱭᱚᱢ ᱩᱱᱠᱤᱱ ᱮᱸᱜᱟᱛ ᱟᱯᱟᱛ ᱡᱟᱦᱟᱸᱭ ᱵᱚᱱ ᱢᱮᱛᱟ ᱠᱤᱱᱟ, ᱩᱱᱠᱤᱱ ᱜᱮ ᱮᱱᱛᱮᱫ ᱜᱤᱨᱟᱹ ᱫᱚ ᱠᱟᱱᱟ ᱠᱤᱱ᱾ ᱛᱚ ᱩᱱᱠᱤᱱᱟᱜ ᱚᱡᱚᱜ ᱦᱩᱭ ᱞᱮᱱ ᱠᱷᱟᱡ ᱩᱱᱠᱤᱱ ᱨᱮᱱ ᱡᱟᱦᱟᱸᱭ ᱟᱹᱠᱤᱱ ᱨᱮᱱ ᱛᱤᱱᱟᱹᱜ ᱜᱟᱱ ᱪᱚ ᱮᱱᱛᱮᱫ ᱯᱮᱲᱟ ᱯᱟᱹᱲᱦᱟᱹ ᱠᱤᱱ ᱱᱮᱣᱛᱟ ᱟᱠᱟᱫ ᱠᱚᱣᱟ, ᱩᱱᱠᱩ ᱠᱚᱦᱚᱸ ᱠᱚ ᱚᱡᱚᱜ ᱥᱮᱞᱮᱫᱚᱜᱼᱟ᱾ ᱩᱱᱠᱩ ᱠᱚ ᱚᱡᱚᱜ ᱦᱩᱭ ᱞᱮᱱ ᱠᱷᱟᱡ ᱟᱫᱚ ᱤᱱᱟᱹ ᱛᱟᱭᱚᱢ ᱫᱚ ᱟᱛᱳ ᱨᱮᱱ ᱡᱟᱦᱟᱸᱭ 10 ᱡᱚᱱᱟ ᱮᱱᱛᱮᱫ ᱠᱚ ᱦᱮᱡ ᱥᱮᱴᱮᱨ ᱟᱠᱟᱱᱟ, ᱩᱱᱠᱩ ᱠᱚᱦᱚᱸ ᱠᱚ ᱚᱡᱚᱜ ᱥᱮᱞᱮᱫᱚᱜᱼᱟ᱾ ᱟᱫᱚ ᱤᱱᱟᱹ ᱛᱟᱭᱚᱢ ᱫᱚ ᱡᱚᱛᱚ ᱢᱩᱪᱟᱹᱫ ᱨᱮᱫᱚ ᱟᱫᱚ ᱩᱱᱤ ᱡᱟᱶᱟᱭ ᱠᱚᱲᱟ ᱠᱚ ᱚᱡᱚᱜᱮᱭᱟ, ᱡᱟᱶᱟᱭ ᱠᱚᱲᱟ ᱦᱚᱸ᱾ ᱛᱚ ᱱᱚᱜᱼᱚ ᱱᱤᱭᱟᱹ ᱤᱱᱠᱟᱛᱮ ᱢᱟᱰᱣᱟ ᱦᱤᱞᱳᱜ ᱨᱮᱭᱟᱜ ᱠᱟᱹᱢᱤ ᱦᱚᱨᱟ ᱫᱚ ᱢᱟᱱᱮ ᱠᱚ ᱠᱟᱹᱢᱤᱭᱟ᱾ ᱤᱱᱟᱹ ᱛᱟᱭᱚᱢ ᱟᱨᱦᱚᱸ ᱚᱱᱟ ᱥᱩᱱᱩᱢ ᱥᱟᱥᱟᱝ ᱚᱡᱚᱜ ᱨᱮᱭᱟᱜ ᱟᱹᱰᱤ ᱟᱭᱢᱟ ᱥᱮᱨᱮᱧ ᱮᱢᱟᱱ ᱠᱚ ᱢᱮᱱᱟᱜ ᱟᱹᱱᱤᱡᱼᱟ, ᱟᱨ ᱠᱚ ᱥᱮᱨᱮᱧᱟ᱾ ᱤᱱᱠᱟᱛᱮ ᱮᱱ ᱦᱤᱞᱳᱜ ᱫᱚ ᱧᱤᱫᱟᱹ ᱠᱚ ᱟᱸᱜᱟᱭᱟ᱾ ᱟᱨ ᱡᱚᱜᱽ ᱢᱟᱹᱡᱷᱤ ᱵᱟᱵᱟ, ᱱᱚᱣᱟ ᱢᱚᱫᱽᱫᱷᱮ ᱡᱮ ᱢᱤᱫᱴᱮᱱ ᱥᱮᱨᱮᱧ ᱫᱤᱥᱟᱹ ᱛᱟᱦᱮᱱ ᱠᱷᱟᱡ? ᱵᱟᱝᱟ, ᱱᱚᱝᱠᱟᱱ ᱥᱮᱨᱮᱧ ᱫᱚ ᱵᱟᱹᱧ ᱥᱮᱬᱟ ᱫᱟᱲᱮ ᱠᱟᱣᱫᱟ᱾ ᱛᱚᱵᱮ ᱱᱤᱭᱟᱹ ᱛᱟᱭᱚᱢ ᱫᱚ ᱟᱨᱦᱚᱸ ᱚᱠᱟ ᱠᱚ ᱢᱟᱱᱮ ᱢᱮᱱᱟᱜ ᱟᱹᱱᱤᱡ ᱟᱱ, ᱟᱨᱦᱚᱸ ᱛᱚ ᱟᱹᱰᱤ ᱟᱭᱢᱟ ᱟᱹᱨᱤᱪᱟᱹᱞᱤ ᱢᱮᱱᱟᱜᱼᱟ ᱱᱤᱭᱟᱹ ᱵᱟᱯᱞᱟ ᱦᱚᱨᱟ ᱨᱮᱭᱟᱜ ᱜᱮ᱾ ᱛᱚ ᱱᱤᱭᱟᱹ ᱠᱚ ᱢᱚᱫᱽᱫᱷᱮ ᱨᱮ ᱠᱤᱪᱷᱩ ᱠᱤᱪᱷᱩ ᱥᱮᱬᱟ ᱟᱠᱟᱫ ᱜᱮᱭᱟ, ᱛᱚ ᱚᱱᱟ ᱦᱚᱸᱧ ᱥᱮᱨᱮᱧ ᱟᱸᱡᱚᱢ ᱟᱵᱚᱱᱟ ᱱᱟᱦᱟᱜ᱾ ᱛᱚ ᱡᱚᱠᱷᱚᱱᱤᱧ ᱚᱱᱟ ᱠᱚᱧ ᱞᱟᱹᱭ ᱛᱤᱭᱟᱹᱜᱟ, ᱩᱱ ᱥᱚᱢᱚᱭ ᱱᱟᱦᱟᱜ ᱤᱧ ᱟᱸᱡᱚᱢ ᱟᱵᱚᱱᱟ᱾ ᱛᱚ ᱥᱩᱱᱩᱢ ᱥᱟᱥᱟᱝ ᱚᱡᱚᱜ ᱫᱚ ᱮᱱ ᱦᱤᱞᱳᱜ ᱫᱚ ᱮᱸᱰᱮ ᱜᱮ ᱪᱟᱵᱟᱭᱮᱱᱟ᱾ ᱮᱱ ᱦᱤᱞᱳᱜ ᱥᱮᱛᱟᱜ ᱦᱟᱹᱵᱤᱡ ᱛᱮᱜᱮ ᱮᱱᱮᱡ ᱥᱮᱨᱮᱧ ᱯᱚᱨᱮ ᱫᱚᱥᱟᱨ ᱫᱤᱱ ᱫᱚ ᱢᱤᱫᱴᱮᱡ ᱵᱟᱯᱞᱟ ᱮᱱᱛᱮ ᱯᱟᱨᱚᱢ ᱠᱚᱨᱵᱟ ᱜᱮᱞᱮ ᱫᱚ ᱮᱱᱛᱮ ᱟᱨᱦᱚᱸ ᱨᱩᱨᱩ ᱠᱚᱦᱚᱸ ᱞᱟᱜᱟᱜᱼᱟ᱾ ᱪᱮᱫ ᱞᱮᱠᱟ ᱥᱮ ᱡᱮ ᱟᱵᱚᱣᱟᱜ ᱥᱟᱱᱛᱟᱲᱤ ᱮᱱᱛᱮ ᱵᱟᱯᱞᱟ ᱨᱮᱫᱚ ᱡᱟᱦᱟᱸᱭ ᱫᱚᱠᱚ ᱢᱮᱛᱟ ᱠᱚ ᱠᱟᱱᱟ ᱰᱚᱢ, ᱚᱠᱟ ᱚᱠᱟ ᱱᱟᱠᱷᱟ ᱨᱮ ᱮᱱᱛᱮ ᱪᱮᱫ ᱠᱚ ᱪᱚᱞᱤᱛ ᱢᱮᱱᱟᱜᱼᱟ, ᱚᱱᱟ ᱫᱚ ᱚᱦᱚᱧ ᱢᱮᱱ ᱫᱟᱲᱮᱭᱟᱜ ᱠᱟᱱᱟ᱾ ᱛᱚᱵᱮ ᱟᱵᱚ ᱵᱤᱥᱮᱥ ᱠᱟᱭᱛᱮ ᱡᱟᱦᱟᱸ ᱫᱤᱱᱟᱡᱽᱯᱩᱨ ᱨᱮᱭᱟᱜ ᱠᱟᱛᱷᱟᱧ ᱢᱮᱱᱫᱟ, ᱚᱱᱟ ᱱᱟᱠᱷᱟ ᱫᱚ ᱢᱟᱱᱮ ᱩᱱᱠᱩ ᱢᱟᱹᱫᱟᱹᱲᱤᱭᱟᱹ ᱡᱟᱦᱟᱸᱭ ᱠᱚ ᱢᱮᱛᱟ ᱠᱚ ᱠᱟᱱᱟ, ᱩᱱᱠᱩ ᱫᱚ ᱠᱚ ᱢᱮᱛᱟ ᱠᱚ ᱠᱟᱱᱟ ᱰᱚᱢ᱾ ᱩᱱᱠᱩ ᱰᱚᱢ ᱫᱚ ᱟᱵᱚ ᱥᱮᱫ ᱫᱚ ᱪᱚᱞᱤᱛ ᱜᱮ ᱢᱮᱱᱟᱜᱼᱟ᱾ ᱛᱚ ᱩᱱᱠᱩ ᱠᱚᱦᱚᱸ ᱥᱮᱛᱟᱜᱚᱜ ᱥᱮᱛᱟᱜᱚᱜ ᱛᱮᱜᱮ ᱠᱚ ᱥᱮᱴᱮᱨᱚᱜᱼᱟ, ᱚᱱᱠᱟ ᱜᱮ ᱩᱱᱠᱩ ᱦᱚᱸ ᱱᱮᱣᱛᱟ ᱛᱟᱦᱮᱱᱟ᱾ ᱟᱫᱚ ᱩᱱᱠᱩ ᱠᱚ ᱦᱮᱡ ᱞᱮᱱᱠᱷᱟᱱ ᱫᱚ ᱟᱫᱚ ᱡᱚᱜᱽ ᱢᱟᱹᱡᱷᱤ ᱵᱟᱵᱟ ᱫᱚ ᱟᱵᱟᱨ ᱛᱮ ᱟᱛᱳ ᱨᱮᱱ 10 ᱡᱚᱱᱟ ᱠᱚᱭ ᱫᱮᱞᱟᱣ ᱠᱚᱣᱟ ᱫᱟᱜ ᱵᱟᱯᱞᱟ ᱫᱚ ᱞᱟᱹᱜᱤᱫ ᱛᱮ᱾ ᱛᱚ ᱱᱤᱭᱟᱹ ᱫᱟᱜ ᱵᱟᱯᱞᱟ ᱫᱚ ᱠᱚᱲᱟ ᱥᱮᱱ, ᱠᱩᱲᱤ ᱥᱮᱱ, ᱡᱚᱛᱚ ᱥᱮᱱ ᱜᱮ ᱱᱤᱭᱟᱹ ᱫᱚᱠᱚ ᱢᱟᱱᱮ ᱠᱟᱹᱭᱛᱩᱠ ᱫᱟᱲᱮᱭᱟᱜᱼᱟ᱾ ᱪᱮᱫ ᱞᱮᱠᱟᱨᱮ? ᱡᱮ ᱠᱚᱲᱟ ᱥᱮᱫ ᱫᱚ ᱩᱱᱠᱩ ᱢᱟ ᱮᱠᱟᱞᱛᱮ ᱞᱟᱜᱟᱣ ᱠᱚ ᱠᱟᱱ ᱜᱮᱭᱟ, ᱪᱮᱫᱟᱜ ᱥᱮ ᱩᱱᱠᱩ ᱫᱚ ᱵᱟᱹᱱᱤᱡᱚᱜ ᱪᱟᱞᱟᱜ ᱠᱷᱟᱹᱛᱤᱨ ᱛᱮ ᱥᱮ ᱥᱟᱨ ᱥᱟᱹᱜᱩᱱ ᱵᱟᱯᱞᱟ ᱮᱱᱛᱮ ᱞᱟᱹᱜᱤᱫ ᱛᱮ ᱩᱱᱠᱩ ᱫᱚ ᱚᱱᱟ ᱥᱟᱰᱮ ᱫᱚ ᱞᱟᱜᱟᱣ ᱠᱚ ᱜᱮᱭᱟ᱾ ᱟᱨ ᱠᱩᱲᱤ ᱥᱮᱱ ᱫᱚ ᱚᱠᱚᱭ ᱡᱩᱫᱤ ᱠᱩᱞᱟᱹᱣ ᱡᱩᱲᱟᱹᱣ ᱢᱮᱱᱟᱜ ᱮᱢᱟᱱ ᱛᱟᱠᱚ ᱠᱷᱟᱡ ᱫᱚ ᱩᱱᱠᱩ ᱫᱚ ᱩᱱᱠᱩ ᱦᱚᱸ ᱟᱠᱚ ᱛᱮᱠᱚ ᱰᱚᱢᱮᱫ ᱠᱚᱜᱮᱭᱟ᱾ ᱩᱱᱠᱩ ᱫᱚᱠᱚ ᱢᱮᱛᱟ ᱠᱚ ᱠᱟᱱᱟ ᱥᱟᱹᱨᱤᱭᱟᱹᱛᱤ᱾ ᱟᱨ ᱡᱟᱦᱟᱸᱭ ᱠᱚᱲᱟ ᱥᱮᱫ ᱠᱚ ᱢᱟᱱᱮ ᱠᱚ ᱰᱚᱢᱮᱫ ᱠᱚᱣᱟ ᱥᱮ ᱡᱟᱦᱟᱸᱭ ᱫᱚ ᱵᱚᱱ ᱢᱮᱛᱟ ᱠᱚ ᱠᱟᱱᱟ ᱢᱟᱹᱫᱟᱹᱲᱤᱭᱟᱹ, ᱮᱱᱛᱮ ᱩᱱᱠᱩ ᱫᱚᱠᱚ ᱢᱮᱛᱟ ᱠᱚ ᱠᱟᱱᱟ ᱵᱟᱹᱨᱭᱟᱹᱛ ᱠᱚ ᱠᱚᱲᱟ ᱥᱮᱫ ᱨᱮᱱ ᱫᱚ᱾ ᱛᱚ ᱩᱱᱠᱩ ᱦᱮᱡ ᱠᱟᱛᱮ ᱟᱫᱚ ᱡᱚᱜᱽ ᱢᱟᱹᱡᱷᱤ ᱵᱟᱵᱟ ᱫᱚ ᱟᱛᱳ ᱠᱚᱨᱮᱱ ᱟᱵᱟᱨ ᱚᱱᱠᱟ ᱜᱮ ᱛᱤᱱᱟᱹᱜ ᱜᱟᱱ ᱟᱵᱚᱣᱟᱜ ᱢᱟᱱᱮ ᱟᱹᱨᱤᱪᱟᱹᱞᱤ ᱢᱮᱱᱟᱜᱼᱟ ᱱᱤᱭᱟᱹ ᱵᱟᱯᱞᱟ ᱪᱮᱛᱟᱱ ᱨᱮ, ᱢᱟᱱᱮ ᱡᱚᱛᱚ ᱫᱷᱚᱢ ᱜᱮ ᱩᱱᱠᱩ ᱟᱛᱳ ᱨᱮᱱ, ᱟᱛᱳ 10 ᱫᱚ ᱮᱱᱛᱮ ᱵᱟᱲᱟᱭ ᱦᱚᱪᱚ ᱠᱚᱣᱟ ᱟᱨ ᱚᱱᱠᱟ ᱞᱮᱠᱟ ᱜᱮ ᱢᱟᱱᱮ ᱫᱮᱞᱟ ᱟᱹᱜᱩ ᱠᱚᱣᱟ᱾ ᱛᱚ ᱚᱱᱠᱟ ᱜᱮ ᱫᱟᱜ ᱵᱟᱯᱞᱟ ᱠᱷᱟᱹᱛᱤᱨ ᱛᱮᱦᱚᱸ ᱩᱱᱤ ᱫᱮᱞᱟ ᱠᱚᱣᱟ᱾ ᱟᱨ ᱩᱱᱠᱩ ᱦᱚᱸ ᱚᱱᱟ ᱨᱟᱹᱥᱠᱟᱹ ᱠᱷᱮᱢᱟᱣ ᱞᱟᱹᱜᱤᱫ ᱛᱮ ᱩᱱᱠᱩ ᱦᱚᱸ ᱦᱟᱱᱮ ᱦᱚᱦᱚ ᱯᱤᱪᱷᱟᱹ ᱜᱮ ᱠᱚ ᱥᱚᱦᱚᱨ ᱥᱮᱴᱮᱨᱚᱜᱼᱟ᱾ ᱟᱨ ᱱᱤᱭᱟᱹ ᱫᱚ ᱮᱱᱛᱮ ᱵᱤᱥᱮᱥ ᱠᱟᱭᱛᱮ ᱟᱵᱚ ᱥᱚᱢᱟᱡᱽ ᱨᱮᱫᱚ ᱮᱱᱛᱮ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱚᱱᱟ ᱞᱟᱹᱜᱤᱫ ᱛᱮᱜᱮ ᱛᱚ ᱟᱵᱚ ᱫᱚ 10 ᱢᱟᱹᱡᱷᱤ ᱫᱚᱵᱚᱱ ᱵᱮᱱᱟᱣ ᱛᱟᱵᱚᱱᱟ᱾ ᱛᱚ ᱡᱟᱭᱦᱳᱠ, ᱦᱮᱡ ᱥᱮᱴᱮᱨ ᱞᱮᱱᱠᱷᱟᱡ ᱟᱫᱚ ᱫᱟᱜ ᱵᱟᱯᱞᱟ ᱨᱮᱭᱟᱜ ᱥᱟᱯᱲᱟᱣ ᱦᱚᱪᱚ ᱠᱚᱣᱟᱭ ᱡᱚᱜᱽ ᱢᱟᱹᱡᱷᱤ ᱵᱟᱵᱟ ᱫᱚ᱾ ᱚᱱᱟ ᱮᱱᱛᱮᱫ ᱡᱟᱶᱟᱭ ᱠᱚᱲᱟᱣᱟᱜ ᱜᱷᱟᱨᱚᱸᱡᱽ ᱨᱮᱱ ᱮᱸᱜᱟᱛ ᱟᱯᱟᱛ ᱡᱟᱦᱟᱸᱭ ᱠᱚ ᱢᱮᱛᱟ ᱠᱚ ᱠᱟᱱᱟ ᱜᱤᱨᱦᱟᱹ᱾ ᱟᱫᱚ ᱚᱱᱟ ᱫᱟᱜ ᱵᱟᱯᱞᱟ ᱞᱟᱹᱜᱤᱫ ᱛᱮ ᱩᱱᱤ ᱜᱤᱨᱦᱟᱹᱛ ᱮᱨᱟᱣᱟᱜ, ᱩᱱᱤᱭᱟᱜ ᱦᱚᱸ ᱠᱤᱪᱷᱩ ᱥᱟᱯᱲᱟᱣ ᱢᱮᱱᱟᱜ ᱛᱟᱭᱟ᱾ ᱡᱮ ᱥᱟᱯᱲᱟᱣ ᱫᱚ ᱪᱮᱫ ᱠᱟᱱᱟ? ᱡᱮ ᱫᱟᱜ ᱵᱟᱯᱞᱟ ᱩᱰᱩᱠᱚᱜ ᱞᱟᱦᱟᱨᱮ ᱩᱱᱠᱩ ᱢᱟᱹᱫᱟᱹᱲᱤ ᱠᱚᱣᱟᱜ ᱚᱱᱟ ᱡᱟᱦᱟᱸ ᱠᱚ ᱨᱩᱨᱩᱣᱟᱜ ᱛᱮ ᱟᱛᱳ ᱨᱮᱱ ᱠᱩᱲᱤ ᱠᱚᱲᱟ ᱠᱚ ᱨᱟᱹᱥᱠᱟᱹ ᱦᱚᱪᱚ ᱠᱚᱣᱟ, ᱚᱱᱟ ᱞᱟᱦᱟᱨᱮ ᱩᱱᱠᱩᱣᱟᱜ ᱚᱱᱟ ᱥᱟᱰᱮᱭᱟᱱ ᱡᱤᱱᱤᱥ ᱠᱚ ᱫᱮᱣᱟ ᱥᱮᱵᱟ ᱵᱟᱛᱟᱣ ᱠᱚᱣᱟ᱾ ᱫᱮᱣᱟ ᱥᱮᱵᱟ ᱫᱚ ᱡᱟᱦᱟᱱᱟᱜ ᱫᱚ ᱪᱮᱫ? ᱫᱷᱩᱵᱤ ᱜᱷᱟᱥ, ᱟᱫᱣᱟ ᱪᱟᱣᱞᱮ, ᱢᱟᱹᱞᱤ, ᱛᱟᱨᱯᱚᱨᱮ ᱦᱩᱭᱩᱜ ᱠᱟᱱᱟ ᱜᱟᱢᱪᱷᱟ, ᱥᱤᱸᱫᱩᱨ, ᱟᱨᱦᱚᱸ ᱮᱢᱟᱱ ᱛᱮᱭᱟᱜ ᱜᱮ ᱞᱟᱜᱟᱜᱼᱟ᱾ ᱪᱮᱫᱟᱜ ᱥᱮᱧ ᱢᱮᱱᱮᱫ ᱠᱟᱱᱟ, ᱡᱮᱦᱮᱛᱩ ᱢᱟᱱᱮ ᱵᱟᱹᱧ ᱞᱟᱹᱭ ᱛᱤᱭᱳᱜ ᱮᱫ ᱠᱟᱱ ᱠᱷᱟᱹᱛᱤᱨ ᱛᱮ, ᱦᱤᱲᱤᱧ ᱦᱚᱴᱚ ᱠᱟᱜ ᱠᱟᱹᱱᱟᱹᱧ ᱥᱮ ᱪᱮᱫ, ᱚᱱᱟᱛᱮᱧ ᱢᱮᱱ ᱜᱤᱰᱤ ᱠᱟᱜ ᱠᱟᱱᱟ᱾ ᱛᱚ ᱱᱤᱭᱟᱹ ᱠᱚ ᱱᱤᱭᱮ ᱩᱱᱤ ᱜᱤᱨᱦᱟᱹᱛ ᱮᱨᱟ ᱫᱚ ᱚᱱᱟ ᱩᱱᱠᱩ ᱢᱟᱹᱫᱟᱹᱲᱤ ᱠᱚᱣᱟᱜ ᱚᱱᱟ ᱡᱟᱦᱟᱸᱭ ᱰᱚᱢ ᱵᱚᱱ ᱢᱮᱛᱟ ᱠᱚ ᱠᱟᱱᱟ, ᱩᱱᱠᱩᱣᱟᱜ ᱚᱱᱟ ᱥᱟᱰᱮᱭᱟᱜ ᱡᱤᱱᱤᱥ ᱠᱚᱫᱚᱭ ᱫᱮᱣᱟ ᱥᱮᱵᱟ ᱛᱟᱠᱚᱣᱟ᱾ ᱫᱮᱣᱟ ᱥᱮᱵᱟ ᱫᱚ ᱩᱱᱤ ᱢᱚᱛᱚ ᱦᱚᱸ ᱴᱷᱤᱠ ᱵᱟᱝ, ᱩᱱᱤ ᱟᱨᱦᱚᱸ ᱟᱡ ᱜᱚᱲᱚᱣᱟᱭ ᱞᱟᱹᱜᱤᱫ ᱛᱮ ᱟᱡᱦᱚᱸ ᱟᱡ ᱨᱮᱱ ᱯᱮᱲᱟ ᱡᱟᱦᱟᱸᱭ ᱫᱚ ᱠᱚᱲᱟ ᱨᱮᱱ ᱠᱟᱠᱟ ᱛᱮᱫ, ᱢᱟᱢᱟ ᱛᱮᱫ ᱛᱟᱠᱚ ᱠᱚ ᱦᱩᱭᱩᱜᱼᱟ, ᱩᱱᱠᱩ ᱠᱚ ᱮᱸᱜᱟᱛ ᱥᱟᱸᱜᱮ ᱠᱚᱣᱟ᱾ ᱛᱚ ᱱᱩᱠᱩ ᱠᱚ ᱱᱤᱭᱮ ᱩᱱᱠᱩᱣᱟᱜ ᱚᱱᱟ ᱤᱭᱟᱹ ᱫᱚᱠᱚ ᱫᱮᱣᱟ ᱥᱮᱵᱟ ᱛᱟᱠᱚᱣᱟ᱾ ᱤᱱᱟᱹ ᱛᱟᱭᱚᱢ ᱟᱫᱚ ᱩᱱᱠᱩ ᱢᱟᱹᱫᱟᱹᱲᱤ ᱦᱚᱸ ᱰᱷᱚᱞ ᱠᱚ ᱜᱚᱜᱟ, ᱜᱚᱜ ᱠᱟᱛᱮ ᱟᱫᱚ ᱚᱱᱟ ᱫᱟᱜ ᱵᱟᱯᱞᱟ ᱨᱮᱭᱟᱜ ᱥᱮᱠᱚ ᱥᱟᱹᱨᱫᱤᱭᱟ, ᱟᱫᱚ ᱩᱱᱠᱩ ᱡᱚᱠᱷᱚᱱ ᱰᱷᱚᱞ ᱨᱩ ᱠᱚ ᱫᱷᱩᱨᱟᱹᱜ ᱟᱱᱮᱜᱼᱟ, ᱟᱫᱚ ᱟᱛᱳ ᱨᱮᱱ ᱡᱟ ᱢᱟᱱᱮ ᱵᱩᱰᱷᱤ ᱦᱟᱲᱟᱢ ᱠᱚ, ᱵᱩᱰᱷᱤ ᱠᱚ ᱟᱨ ᱰᱟᱺᱜᱩᱣᱟᱹ ᱠᱩᱲᱤ ᱜᱤᱫᱽᱨᱟᱹ ᱦᱚᱯᱚᱱ ᱟᱨ ᱦᱩᱭᱩᱜ ᱠᱟᱱᱟ ᱵᱟᱹᱦᱩ ᱵᱤᱴᱤ ᱠᱚ, ᱤᱱᱟᱹ ᱥᱟᱶᱛᱮ ᱡᱟᱦᱟᱸᱭ ᱟᱨᱦᱚᱸ ᱯᱮᱲᱟ ᱯᱟᱹᱣᱨᱟᱹ ᱠᱚ ᱦᱮᱡ ᱮᱢᱟᱱ ᱠᱟᱱ, ᱡᱚᱛᱚ ᱠᱚᱜᱮ ᱟᱫᱚ ᱚᱱᱟ ᱫᱟᱜ ᱵᱟᱯᱞᱟ ᱫᱚᱱ ᱨᱟᱹᱥᱠᱟᱹ ᱞᱟᱹᱜᱤᱫ ᱠᱚ ᱦᱮᱡ ᱥᱮᱴᱮᱨᱚᱜᱼᱟ᱾ ᱟᱫᱚ ᱤᱱᱠᱟᱛᱮ ᱟᱫᱚ ᱚᱱᱮ ᱚᱱᱟ ᱵᱟᱯᱞᱟ ᱚᱲᱟᱜ ᱠᱷᱚᱱ ᱜᱮ ᱟᱫᱚ ᱩᱱᱠᱩ ᱰᱚᱢ ᱫᱚ ᱨᱩ ᱨᱩ ᱛᱮᱜᱮ ᱩᱱᱠᱩ ᱠᱩᱲᱤ ᱦᱚᱯᱚᱱ ᱠᱚᱫᱚ ᱠᱚ ᱨᱩ ᱩᱰᱩᱠ ᱠᱚᱣᱟ᱾ ᱟᱨ ᱡᱟᱦᱟᱸ ᱨᱮ ᱫᱟᱜ ᱠᱚ ᱵᱟᱯᱞᱟᱭᱟ, ᱚᱸᱰᱮ ᱠᱚ ᱨᱩ ᱤᱫᱤ ᱠᱚᱣᱟ᱾ ᱟᱨ ᱤᱱᱟᱹ ᱞᱟᱦᱟ ᱨᱮᱫᱚ ᱡᱚᱜᱽ ᱢᱟᱹᱡᱷᱤ ᱫᱚ ᱪᱮᱫ ᱮ ᱪᱤᱠᱟᱹᱭᱟ? ᱩᱱᱠᱩ ᱮᱸᱜᱟᱛ, ᱩᱱᱠᱩ ᱡᱟᱦᱟᱸᱭ ᱠᱚ ᱮᱸᱜᱟᱛ ᱠᱟᱱᱟ ᱮᱱᱛᱮ, ᱩᱱᱠᱩ ᱠᱚ, ᱟᱨ ᱚᱱᱟ ᱥᱟᱶᱛᱮ ᱦᱩᱭᱩᱜ ᱠᱟᱱᱟ ᱩᱱᱠᱩ ᱛᱤᱛᱨᱤ ᱜᱤᱫᱽᱨᱟᱹ ᱡᱟᱦᱟᱸᱭ ᱵᱚᱱ ᱢᱮᱛᱟ ᱠᱤᱱ ᱠᱟᱱᱟ, ᱩᱱᱠᱩ ᱠᱚ ᱱᱤᱭᱮ ᱚᱱᱟ ᱴᱷᱤᱞᱤ, ᱵᱟᱨᱭᱟ ᱴᱷᱤᱞᱤ ᱟᱨ ᱦᱩᱭᱩᱜ ᱠᱟᱱᱟ ᱚᱱᱟ ᱡᱟᱦᱟᱸ ᱫᱚ ᱥᱟᱥᱟᱝ ᱠᱤᱪᱨᱤᱡ ᱠᱚ ᱢᱮᱛᱟᱜ ᱠᱟᱱᱟ, ᱡᱟᱦᱟᱸ ᱵᱟᱹᱨᱭᱟᱹᱛ ᱴᱟᱺᱰᱤ ᱡᱟᱦᱟᱸᱭ ᱢᱟᱱᱮ ᱩᱱᱤ ᱱᱟᱣᱟ ᱵᱟᱹᱦᱩ ᱞᱟᱹᱜᱤᱫ ᱠᱚ ᱤᱫᱤᱭᱟ, ᱚᱱᱟ ᱴᱷᱤᱞᱤ ᱩᱱᱠᱤᱱ ᱫᱤᱯᱤᱞ ᱠᱟᱛᱮ ᱚᱱᱟᱛᱮ ᱯᱚᱴᱚᱢ ᱠᱟᱛᱮ ᱩᱱᱠᱤᱱᱮ ᱛᱤᱭᱟᱹᱜ ᱩᱰᱩᱠ ᱠᱤᱱᱟ ᱟᱨ ᱚᱱᱟ ᱛᱟᱭᱚᱢ ᱛᱟᱭᱚᱢ ᱛᱮᱜᱮ ᱩᱱᱠᱩ ᱮᱸᱜᱟᱛ ᱦᱚᱲ ᱠᱚ ᱩᱰᱩᱠᱚᱜᱼᱟ ᱟᱨ ᱚᱱᱟ ᱫᱟᱜ ᱵᱟᱯᱞᱟ ᱴᱟᱺᱰᱤ ᱨᱮᱠᱚ ᱪᱟᱞᱟᱣ ᱞᱟᱦᱟᱜᱼᱟ᱾ ᱟᱨ ᱤᱱᱟᱹ ᱛᱟᱭᱚᱢ ᱛᱟᱭᱚᱢ ᱛᱮ ᱦᱩᱭᱩᱜ ᱠᱟᱱᱟ ᱩᱱᱠᱩ ᱰᱚᱢ ᱟᱨ ᱩᱱᱠᱩ ᱠᱩᱲᱤ ᱦᱚᱯᱚᱱ ᱠᱚᱫᱚ ᱮᱱᱮᱡ ᱮᱱᱮᱡ ᱛᱮᱠᱚ ᱥᱚᱦᱟᱱ ᱤᱫᱤᱭᱟ ᱚᱱᱟ ᱡᱟᱦᱟᱸ ᱫᱚ ᱫᱟᱜ ᱵᱟᱯᱞᱟ ᱠᱚ ᱪᱟᱞᱟᱜ ᱟᱱᱤᱡᱼᱟ᱾ ᱛᱚ ᱚᱸᱰᱮ ᱩᱱᱠᱩ ᱥᱮᱱ ᱥᱮᱴᱮᱨᱚᱜ ᱞᱟᱦᱟ ᱨᱮᱜᱮ ᱡᱚᱜᱽ ᱢᱟᱹᱡᱷᱤ ᱵᱟᱵᱟ ᱫᱚ ᱚᱠᱟᱨᱮ ᱚᱱᱟ ᱫᱟᱜ ᱵᱟᱯᱞᱟᱭ ᱜᱚᱴᱟᱣ ᱠᱟᱜᱼᱟ, ᱚᱱᱟ ᱡᱟᱭᱜᱟ ᱨᱮ ᱜᱷᱟᱹᱰᱞᱩ, ᱯᱩᱱ ᱠᱚᱱᱟ ᱢᱤᱫᱴᱮᱡ ᱜᱷᱟᱹᱰᱞᱩᱜ ᱮ ᱞᱟᱭᱟ᱾ ᱞᱟ ᱠᱟᱛᱮ ᱚᱸᱰᱮ ᱯᱮ ᱠᱚᱱᱟ ᱨᱮ ᱯᱮᱭᱟ ᱟᱹᱯᱟᱹᱲᱤ ᱵᱤᱫᱟ᱾ ᱵᱤᱫ ᱠᱟᱛᱮ ᱚᱱᱟ ᱛᱚᱲᱮ ᱥᱩᱛᱟᱹᱢ ᱛᱮ ᱜᱟᱜ ᱟᱹᱪᱩᱨᱟ᱾ ᱟᱨ ᱚᱸᱰᱮ ᱚᱱᱟ ᱯᱮ ᱴᱤᱠᱟᱹ ᱥᱤᱸᱫᱩᱨᱮ ᱴᱤᱠᱟᱹᱜᱼᱟ, ᱡᱟᱦᱟᱸ ᱫᱚᱵᱚᱱ ᱢᱮᱛᱟᱜ ᱠᱟᱱᱟ ᱫᱷᱟᱹᱨᱛᱤ ᱯᱩᱨᱤ ᱟᱨ ᱢᱚᱧᱪᱚᱯᱩᱨᱤ ᱟᱨ ᱯᱟᱛᱟᱞᱯᱩᱨᱤ ᱨᱮᱱ ᱵᱚᱸᱜᱟ, ᱩᱱᱠᱩ ᱧᱩᱛᱩᱢ ᱛᱮ᱾ ᱟᱨ 1 ᱴᱟᱠᱟ ᱯᱟᱭᱥᱟ ᱫᱚᱦᱚ ᱠᱟᱛᱮ ᱚᱱᱟ ᱜᱷᱟᱴ ᱫᱚᱭ ᱠᱤᱨᱤᱧ ᱦᱟᱛᱟᱣᱟ᱾ ᱱᱤᱭᱟᱹ ᱢᱮᱱ ᱠᱟᱛᱮ ᱜᱮ ᱟᱵᱚ ᱡᱚᱜᱽ ᱢᱟᱹᱡᱷᱤ ᱵᱟᱵᱟ ᱫᱚ ᱚᱱᱟ ᱡᱟᱦᱟᱸ ᱫᱟᱜ ᱵᱟᱯᱞᱟ ᱵᱚᱱ ᱢᱮᱛᱟᱜ ᱠᱟᱱᱟ, ᱚᱱᱟ ᱵᱟᱯᱞᱟ ᱨᱮᱭᱟᱜ ᱚᱱᱟ ᱯᱩᱠᱷᱨᱤ ᱜᱷᱟᱴ ᱫᱚ ᱠᱤᱨᱤᱧ ᱦᱩᱭᱮᱱ ᱛᱟᱭᱟ᱾ ᱤᱱᱟᱹ ᱛᱟᱭᱚᱢ ᱟᱫᱚ ᱩᱱᱠᱩ ᱡᱟᱦᱟᱸᱭ ᱠᱚ ᱜᱚᱜᱚ ᱠᱟᱱᱟ, ᱩᱱᱠᱩ ᱫᱚ ᱚᱸᱰᱮ ᱠᱚ ᱚᱱᱟ ᱫᱟᱜ ᱵᱟᱯᱞᱟ ᱞᱟᱹᱜᱤᱫ ᱛᱮ ᱚᱸᱰᱮ ᱠᱚ ᱫᱮᱣᱟ ᱥᱮᱵᱟᱭᱟ᱾ ᱩᱱᱠᱩ ᱦᱚᱸ ᱡᱟᱦᱟᱸ ᱫᱚ ᱦᱟᱱᱮ ᱠᱚ ᱚᱲᱟᱜ ᱠᱷᱚᱱ ᱚᱱᱮ ᱩᱱᱠᱩ ᱰᱚᱢ ᱠᱚᱣᱟᱜ ᱥᱟᱰᱮᱭᱟᱜ ᱡᱟᱦᱟᱸ ᱫᱮᱣᱟ ᱥᱮᱵᱟ ᱞᱟᱹᱜᱤᱫ ᱛᱮ ᱡᱟ ᱠᱚ ᱥᱟᱵ ᱩᱰᱩᱠᱟ, ᱚᱱᱟ ᱠᱚ ᱱᱤᱭᱮ ᱜᱮ ᱩᱱᱠᱩ ᱦᱚᱸ ᱚᱸᱰᱮ ᱠᱚ ᱚᱱᱠᱟ ᱜᱮᱠᱚ ᱫᱮᱣᱟ ᱥᱮᱵᱟᱭᱟ᱾ ᱟᱨ ᱱᱤᱭᱟᱹ ᱜᱮᱠᱚ, ᱟᱨ ᱤᱱᱟᱹ ᱛᱟᱭᱚᱢ ᱫᱚ ᱩᱱᱠᱩ ᱠᱩᱲᱤ ᱦᱚᱯᱚᱱ ᱚᱸᱰᱮ ᱠᱚ ᱦᱮᱡ ᱥᱮᱴᱮᱨᱚᱜᱼᱟ᱾ ᱟᱨ ᱚᱸᱰᱮ ᱫᱟᱜ ᱵᱟᱯᱞᱟ ᱪᱮᱛᱟᱱ ᱨᱮ ᱛᱤᱱᱟᱹᱜ ᱜᱟᱱ ᱮᱱᱛᱮ ᱥᱮᱨᱮᱧ ᱢᱮᱱᱟᱜᱼᱟ, ᱚᱱᱟ ᱡᱚᱛᱚ ᱥᱮᱨᱮᱧ ᱟᱛᱮ ᱠᱚ ᱚᱸᱰᱮ ᱠᱚ ᱥᱚᱦᱟᱱᱟ᱾ ᱛᱚ ᱱᱚᱜᱼᱚ ᱱᱤᱭᱟᱹ ᱜᱮᱠᱚ ᱢᱮᱛᱟᱜ ᱠᱟᱱᱟ ᱫᱟᱜ ᱵᱟᱯᱞᱟ ᱫᱚ᱾ ᱛᱚ ᱡᱟᱭᱦᱳᱠ, ᱦᱚᱭᱛᱳ ᱟᱹᱰᱤ ᱟᱭᱢᱟ ᱟᱹᱨᱤᱪᱟᱹᱞᱤ ᱢᱮᱱᱟᱜ ᱛᱟᱵᱚᱱᱟ, ᱢᱮᱱᱠᱷᱟᱱ ᱦᱚᱭᱛᱳᱧ ᱵᱟᱹᱜᱤ ᱦᱚᱴᱚᱣᱟᱜ ᱠᱟᱱᱟ᱾ ᱚᱱᱠᱟ ᱫᱚ ᱮᱱᱛᱮ ᱡᱚᱛᱚ ᱞᱟᱹᱭ ᱞᱮᱠᱷᱟᱱ ᱫᱚ ᱟᱹᱰᱤ ᱜᱷᱟᱹᱲᱤᱡ ᱞᱟᱜᱟᱜ ᱠᱟᱱᱟ᱾ ᱚᱱᱟ ᱤᱠᱟᱹ ᱛᱮᱜᱮ ᱢᱟᱱᱮ ᱟᱹᱰᱤ ᱠᱟᱹᱴᱤᱡ ᱛᱮ ᱞᱟᱹᱭ ᱨᱮᱭᱟᱜ ᱤᱧ ᱠᱩᱨᱩᱢᱩᱴᱩᱭᱮᱫ ᱠᱟᱱᱟ᱾ ᱛᱚ ᱱᱚᱝᱠᱟᱛᱮ ᱫᱟᱜ ᱵᱟᱯᱞᱟ ᱠᱟᱛᱮ ᱫᱟᱜ ᱵᱟᱯᱞᱟ ᱫᱚᱠᱚ ᱵᱟᱯᱞᱟᱭᱟ᱾ ᱤᱱᱟᱹ ᱛᱟᱭᱚᱢ ᱫᱚ ᱟᱵᱟᱨ ᱩᱱᱤ ᱡᱚᱜᱽ ᱢᱟᱹᱡᱷᱤᱭᱟᱜ ᱜᱮ ᱠᱟᱹᱢᱤ, ᱩᱱᱤ ᱫᱚ ᱚᱱᱟ ᱚᱸᱰᱮ ᱠᱷᱚᱱ ᱦᱮᱡ ᱠᱟᱛᱮ ᱩᱱᱠᱩ ᱮᱸᱜᱟᱛ ᱡᱷᱚᱱᱟ ᱠᱚᱦᱚᱸ ᱟᱹᱜᱩ ᱠᱟᱛᱮ ᱚᱲᱟᱜ ᱨᱮ ᱦᱮᱡ ᱠᱟᱛᱮ ᱩᱱᱤ ᱠᱚᱲᱟ ᱦᱚᱯᱚᱱ ᱵᱟᱹᱨᱭᱟᱹᱛᱚᱜ ᱪᱟᱞᱟᱜ ᱞᱟᱹᱜᱤᱫ ᱛᱮ ᱩᱱᱤ ᱩᱢ ᱯᱟᱭᱨᱟ ᱦᱚᱪᱚᱭᱮᱭᱟ ᱠᱚ᱾ ᱩᱱᱠᱩ ᱛᱤᱱᱟᱹᱜ ᱠᱚ ᱮᱸᱜᱟᱛ ᱠᱟᱱᱟ, ᱩᱱᱠᱩ ᱡᱚᱛᱚ ᱠᱚᱛᱮ᱾ ᱚᱱᱟ ᱨᱮᱭᱟᱜ ᱦᱚᱸ ᱟᱹᱰᱤ ᱨᱮᱣᱟᱡᱽ, ᱨᱤᱛᱤ ᱱᱤᱛᱤ ᱢᱮᱱᱟᱜ ᱛᱟᱵᱚᱱᱟ᱾ ᱡᱟᱭᱦᱳᱠ, ᱚᱱᱟ ᱦᱚᱸ ᱠᱟᱹᱴᱤᱡ ᱤᱧ ᱞᱟᱹᱭ ᱟᱵᱚᱱ ᱠᱟᱱᱟ ᱡᱮ ᱩᱢ ᱯᱟᱭᱨᱟ ᱫᱚ ᱪᱮᱫ ᱞᱮᱠᱟ ᱵᱚᱞᱮ, ᱡᱮ ᱯᱩᱠᱷᱨᱤ ᱨᱮ ᱥᱮ ᱴᱤᱭᱩᱵᱚᱭᱮᱞ ᱨᱮ ᱤᱫᱤ ᱠᱟᱛᱮ ᱫᱚ ᱵᱟᱝᱟ᱾ ᱩᱱᱤ ᱫᱚ ᱥᱤᱭᱳᱜ ᱵᱟᱨᱭᱟ ᱡᱚᱣᱟᱞ ᱠᱚ ᱡᱚᱜᱟᱲᱟᱭ ᱡᱚᱜᱽ ᱢᱟᱹᱡᱷᱤ᱾ ᱟᱨ ᱚᱱᱟᱨᱮ ᱦᱟᱱᱟ ᱥᱟᱜ ᱱᱤᱭᱟᱹ ᱥᱟᱜ ᱠᱚ ᱠᱟᱴᱟ ᱦᱚᱪᱚᱭᱮᱭᱟ᱾ ᱟᱨ ᱡᱟᱦᱟᱸ ᱫᱚ ᱦᱟᱱᱮ ᱫᱟᱜ ᱵᱟᱯᱞᱟ ᱠᱚ ᱥᱮᱱ ᱞᱮᱱ, ᱚᱸᱰᱮᱱᱟᱜ ᱚᱱᱟ ᱴᱷᱤᱞᱤ ᱛᱮ ᱡᱟᱦᱟᱸ ᱫᱟᱜ ᱠᱚ ᱟᱹᱜᱩ ᱟᱠᱟᱫ, ᱚᱱᱟ ᱫᱟᱜ ᱛᱮᱜᱮ ᱩᱱᱤ ᱫᱚ ᱯᱟᱹᱦᱤᱞ ᱫᱚᱠᱚ ᱩᱢ ᱰᱟᱹᱵᱽᱨᱟᱹ ᱦᱚᱪᱚᱭᱮᱭᱟ᱾ ᱤᱱᱟᱹ ᱩᱢ ᱰᱟᱹᱵᱽᱨᱟᱹ ᱦᱩᱭ ᱞᱮᱱᱠᱷᱟᱱ ᱟᱫᱚ ᱩᱱᱤ ᱫᱚ ᱟᱵᱟᱨ ᱥᱩᱱᱩᱢ ᱥᱟᱥᱟᱝ ᱚᱡᱚᱜᱮᱭᱟ᱾ ᱚᱡᱚᱜ ᱠᱟᱛᱮ ᱟᱫᱚ ᱢᱟᱸᱰᱣᱟ ᱞᱟᱛᱟᱨ ᱨᱮ, ᱢᱟᱸᱰᱣᱟ ᱞᱟᱛᱟᱨ ᱨᱮ ᱟᱹᱜᱩ ᱠᱟᱛᱮ ᱩᱱᱤ ᱫᱚ ᱛᱤ ᱨᱮ ᱚᱱᱟ ᱥᱟᱹᱜᱩᱱ ᱧᱮᱞ ᱞᱟᱹᱜᱤᱫ ᱛᱮ ᱠᱤᱪᱷᱩ ᱟᱵᱚᱣᱟᱜ ᱢᱟᱱᱮ ᱱᱤᱭᱚᱢ ᱢᱮᱱᱟᱜ ᱛᱟᱵᱚᱱᱟ, ᱚᱱᱟ ᱠᱚ ᱠᱚᱨᱟᱣᱟ᱾ ᱡᱮ ᱵᱚᱞᱮ ᱢᱤᱫ ᱴᱩᱠᱨᱟᱹ ᱥᱟᱥᱟᱝ, ᱛᱷᱚᱲᱟ ᱜᱟᱱ ᱟᱫᱣᱟ ᱪᱟᱣᱞᱮ, ᱠᱟᱹᱴᱤᱡ ᱫᱷᱩᱵᱤ ᱜᱷᱟᱥ, ᱚᱱᱟ ᱢᱤᱫᱴᱮᱡ ᱯᱮᱭᱟ ᱩᱞ ᱥᱟᱠᱟᱢ ᱨᱮ ᱨᱮᱫ ᱠᱟᱛᱮ ᱩᱱᱤ ᱠᱚᱲᱟ ᱛᱤᱱᱟᱹᱜ ᱩᱥᱩᱞᱟ, ᱟᱭᱟᱜ ᱠᱟᱴᱟ ᱠᱷᱚᱡ ᱞᱩᱛᱩᱨ ᱫᱷᱟᱹᱵᱤᱡ ᱛᱮ ᱚᱱᱟ ᱞᱟᱹᱛᱤ ᱥᱩᱛᱟᱹᱢ ᱡᱚᱠᱷᱟ ᱠᱟᱛᱮ ᱴᱩᱠᱨᱟᱹᱭᱟ ᱟᱨ ᱚᱱᱟ ᱛᱮᱜᱮ ᱚᱱᱟ ᱠᱚ ᱚᱱᱮ ᱫᱷᱩᱵᱤ ᱜᱷᱟᱥ ᱟᱫᱣᱟ ᱪᱟᱣᱞᱮ ᱩᱞ ᱥᱟᱠᱟᱢ ᱨᱮ ᱡᱟᱦᱟᱸᱭ ᱨᱮᱫ ᱟᱠᱟᱫ ᱚᱱᱟ ᱛᱚᱞ ᱠᱟᱛᱮ ᱩᱱᱤ ᱠᱚᱲᱟ ᱫᱚ ᱠᱚ ᱛᱤ ᱨᱮᱠᱚ, ᱡᱚᱡᱚᱢ ᱛᱤ ᱨᱮᱠᱚ ᱛᱚᱞᱟᱭᱟ᱾ ᱤᱱᱟᱹ ᱠᱚ ᱠᱟᱹᱢᱤ ᱦᱚᱨᱟ ᱦᱩᱭ ᱞᱮᱱᱠᱷᱟᱱ ᱜᱮ ᱟᱫᱚ ᱵᱟᱹᱨᱭᱟᱹᱛᱚᱜ ᱪᱟᱞᱟᱜ ᱨᱮᱭᱟᱜ ᱠᱚ ᱥᱟᱯᱲᱟᱜᱼᱟ᱾ ᱫᱚ ᱵᱟᱹᱨᱭᱟᱹᱛᱚᱜ ᱪᱟᱞᱟᱜ ᱞᱟᱹᱜᱤᱫ ᱛᱮ ᱮᱱᱛᱮᱫ ᱪᱮᱫ ᱪᱮᱫ ᱥᱟᱯᱟᱵ ᱞᱟᱜᱟᱜᱼᱟ ᱚᱸᱰᱮ ᱵᱟᱹᱨᱭᱟᱹᱛ ᱴᱟᱺᱰᱤ ᱨᱮ, ᱠᱩᱲᱤ ᱚᱲᱟᱜ ᱨᱮ, ᱟᱫᱚ ᱚᱱᱟ ᱠᱚ ᱥᱟᱯᱲᱟᱣ ᱥᱟᱯᱲᱟᱣ ᱛᱮᱜᱮ ᱱᱟᱛᱮ ᱩᱱᱠᱩ ᱫᱟᱜ ᱵᱟᱯᱞᱟ ᱠᱚᱦᱚᱸ ᱠᱚ ᱨᱩᱣᱟᱹᱲ ᱦᱤᱡᱩᱜᱼᱟ᱾ ᱟᱨ ᱱᱚᱛᱮ ᱦᱚᱸᱠᱚ ᱚᱱᱟ ᱠᱚ ᱥᱟᱯᱲᱟᱣ ᱥᱟᱹᱛᱟᱹᱜᱼᱟ᱾ ᱟᱨ ᱤᱱᱟᱹ ᱞᱟᱦᱟᱨᱮ ᱢᱤᱫᱴᱮᱡ ᱡᱤᱱᱤᱥᱤᱧ ᱦᱤᱲᱤᱧ ᱦᱚᱴᱚ ᱟᱠᱟᱫ ᱛᱟᱵᱚᱱᱟ, ᱡᱟᱦᱟᱸ ᱫᱚᱠᱚ ᱢᱮᱛᱟᱜ ᱠᱟᱱᱟ ᱟᱹᱜᱩᱣᱟᱹ ᱫᱟᱨ᱾ ᱟᱹᱜᱩᱣᱟᱹ ᱫᱟᱨ ᱫᱚ ᱪᱮᱫ ᱞᱮᱠᱟᱱᱟᱜ ᱠᱟᱱᱟ? ᱚᱱᱟ ᱫᱚ ᱟᱵᱚ ᱥᱟᱱᱛᱟᱲ ᱥᱚᱢᱟᱡᱽ ᱨᱮ ᱢᱤᱫᱴᱮᱡ ᱪᱚᱞᱤᱛ ᱢᱮᱱᱟᱜᱼᱟ ᱡᱮ ᱟᱵᱚ ᱡᱟᱦᱟᱸ ᱵᱟᱹᱨᱭᱟᱹᱛᱚᱜ ᱵᱚᱱ ᱪᱟᱞᱟᱜᱼᱟ, ᱚᱸᱰᱮ ᱫᱚ ᱩᱱᱠᱩ ᱵᱟᱹᱨᱭᱟᱹᱛ ᱵᱟᱵᱟ ᱫᱚ ᱡᱚᱢ ᱧᱩ ᱨᱮᱭᱟᱜ ᱫᱚ ᱠᱳᱱᱳ ᱵᱮᱵᱚᱥᱛᱷᱟ ᱵᱟᱹᱱᱩᱜᱼᱟ, ᱚᱱᱟ ᱫᱚ ᱱᱤᱡᱮ ᱛᱮᱜᱮ ᱤᱥᱤᱱ ᱵᱟᱥᱟᱝ ᱠᱟᱛᱮ ᱡᱚᱢ ᱞᱟᱜᱟᱜᱼᱟ᱾ ᱟᱫᱚ ᱱᱮᱛᱟᱨ ᱫᱚ ᱥᱮ ᱟᱹᱰᱤ ᱟᱭᱢᱟ ᱦᱚᱲ ᱠᱚᱜᱮ ᱥᱟᱭ ᱥᱚᱢᱯᱚᱛᱛᱤ ᱠᱚ ᱦᱩᱭ ᱮᱢᱟᱱ ᱵᱟᱲᱟᱭᱮᱱ ᱛᱟᱠᱚ ᱛᱮ ᱡᱚᱛᱚ ᱦᱚᱲ ᱫᱚ ᱚᱠᱟ ᱫᱚ ᱵᱟᱠᱚ ᱤᱫᱤ ᱦᱚᱪᱚ ᱠᱚ ᱠᱟᱱᱟ, ᱚᱸᱰᱮ ᱜᱮᱠᱚ ᱡᱚᱢ ᱦᱚᱪᱚᱭᱮᱫ ᱠᱚᱣᱟ᱾ ᱟᱨ ᱚᱠᱚᱭ ᱮᱠᱟᱞ ᱛᱮᱜᱮ ᱢᱟᱱᱮ ᱞᱤᱪᱟᱹᱲ ᱱᱟᱪᱟᱲ ᱜᱮᱭᱟ, ᱵᱟᱝ ᱜᱮ ᱠᱩᱞᱟᱹᱣ ᱫᱟᱲᱮᱭᱟᱜᱼᱟ, ᱩᱱᱠᱩ ᱠᱚᱫᱚ ᱠᱚ ᱩᱱᱠᱩ ᱫᱚ ᱠᱚ ᱤᱫᱤ ᱜᱮ ᱞᱟᱜᱟᱣ ᱠᱚᱣᱟ᱾ ᱛᱚ ᱱᱩᱠᱩ ᱫᱚ ᱡᱟᱦᱟᱸ ᱦᱟᱱᱮ ᱚᱠᱟ ᱦᱤᱞᱳᱜ ᱠᱚ ᱢᱟᱸᱰᱣᱟᱭᱟ, ᱤᱱ ᱦᱤᱞᱳᱜ ᱧᱤᱫᱟᱹ ᱵᱟᱝᱠᱷᱟᱡ ᱢᱟᱨᱟᱜ ᱥᱤᱝ ᱨᱮ ᱩᱱᱠᱩ ᱫᱚᱠᱚ ᱠᱩᱞ ᱞᱟᱦᱟ ᱠᱚᱣᱟ᱾ ᱟᱫᱚ ᱩᱱᱠᱩ ᱫᱚ ᱚᱱᱟ ᱩᱱ ᱥᱚᱢᱚᱭ ᱥᱮᱱ ᱠᱟᱛᱮ ᱟᱫᱚ ᱚᱸᱰᱮᱱᱤᱡ ᱡᱚᱜᱽ ᱢᱟᱹᱡᱷᱤ ᱵᱟᱵᱟ ᱴᱷᱮᱡ ᱩᱯᱨᱩᱢ ᱠᱟᱛᱮ ᱩᱱᱤ ᱥᱟᱛᱮ ᱜᱟᱯᱟᱞ ᱢᱟᱨᱟᱣ ᱠᱟᱛᱮ ᱩᱱᱤ ᱜᱮ ᱚᱠᱟᱨᱮ ᱤᱥᱤᱱ ᱵᱟᱥᱟᱝ ᱦᱩᱭᱩᱜᱼᱟ ᱚᱱᱟ ᱨᱮᱭᱟᱜ ᱡᱟᱭᱜᱟ ᱠᱚᱫᱚᱭ ᱩᱫᱩᱜ ᱟᱠᱚᱣᱟ᱾ ᱟᱨ ᱩᱱᱠᱩ ᱫᱚ ᱚᱸᱰᱮ ᱤᱥᱤᱱ ᱵᱟᱥᱟᱝ ᱨᱮᱭᱟᱜ ᱠᱚ ᱥᱟᱵ ᱥᱩᱨᱟ᱾ ᱛᱚ ᱱᱩᱠᱩ ᱫᱚᱠᱚ ᱢᱮᱛᱟ ᱠᱚ ᱠᱟᱱᱟ ᱟᱹᱜᱩᱣᱟᱹ ᱫᱟᱨ᱾ ᱟᱪᱪᱷᱟ, ᱛᱟᱦᱚᱞᱮ ᱟᱵᱟᱨ ᱚᱱᱟ ᱵᱟᱹᱨᱭᱟᱹᱛ